ᱥᱢᱟᱨᱴᱯᱷᱳᱱ ᱨᱮ ᱟᱵᱚ ᱱᱚᱝᱠᱟ ᱥᱟᱱᱛᱟᱲᱤ ᱯᱷᱚᱱᱴ ᱪᱮᱠᱟ ᱵᱚ ᱵᱮᱵᱚᱦᱟᱨᱟ, ᱱᱤᱭᱟᱹ ᱵᱷᱤᱰᱤᱭᱳ ᱛᱟᱞᱟ ᱛᱮᱵᱚ ᱧᱮᱞ ᱠᱟᱜ ᱜᱮ᱾ ᱱᱚᱰᱮ ᱵᱚ ᱧᱮᱞ ᱫᱟᱲᱮᱭᱟᱜ ᱠᱟᱱᱟ ᱟᱹᱰᱤ ᱜᱟᱱ ᱯᱷᱚᱱᱴ ᱤᱧ ᱵᱮᱵᱚᱦᱟᱨ ᱠᱟᱫᱟ, ᱟᱨᱦᱚᱸ ᱱᱚᱝᱠᱟ ᱟᱹᱰᱤ ᱜᱟᱱ ᱯᱷᱚᱱᱴ ᱤᱧ ᱤᱱᱥᱴᱚᱞ ᱫᱚᱦᱚ ᱟᱠᱟᱫᱟ, ᱱᱚᱰᱮ ᱵᱚ ᱧᱮᱞ ᱫᱟᱲᱮᱭᱟᱜ ᱠᱟᱱᱟ᱾ ᱛᱚ ᱱᱤᱭᱟᱹ ᱵᱷᱤᱰᱤᱭᱳ ᱫᱚᱵᱚ ᱧᱮᱞ ᱟᱠᱟᱫ ᱜᱮ ᱚᱠᱟ ᱞᱮᱠᱟᱛᱮ ᱰᱟᱣᱩᱱᱞᱳᱰ ᱦᱩᱭᱩᱜᱼᱟ᱾ ᱛᱚ ᱴᱷᱤᱠ ᱜᱮᱭᱟ, ᱯᱨᱚᱛᱷᱚᱢ ᱨᱮᱜᱮ ᱚᱱᱟ ᱡᱟᱦᱟᱸ ᱯᱷᱚᱱᱴ ᱢᱮᱱᱟᱜ ᱠᱟᱫᱟ, ᱱᱤᱭᱟᱹ ᱟᱵᱚ ᱜᱩᱜᱚᱞ ᱵᱟᱠᱷᱟᱱ ᱠᱨᱳᱢ ᱠᱷᱚᱱ ᱤᱱᱥᱴᱚᱞ ᱦᱩᱭᱩᱜ ᱟᱵᱚᱱᱟ᱾ ᱠᱨᱳᱢ ᱠᱷᱚᱱᱤᱧ ᱤᱱᱥᱴᱚᱞ ᱫᱟ᱾ ᱠᱨᱳᱢ ᱨᱮ ᱪᱟᱞᱟᱣ ᱠᱟᱛᱮ ᱱᱚᱰᱮ ᱥᱟᱨᱪ ᱦᱩᱭᱩᱜ ᱟᱵᱚᱱᱟ ᱟᱵᱚ ᱥᱟᱱᱛᱟᱞᱤ ᱯᱷᱚᱱᱴ, ᱥᱟᱱᱛᱟᱞᱤ, santalifont.ttf᱾ ᱱᱤᱭᱟᱹ ᱚᱞ ᱠᱟᱛᱮ ᱵᱚ ᱥᱟᱨᱪ ᱞᱮᱠᱷᱟᱱ ᱜᱮ ᱟᱹᱰᱤ ᱜᱟᱱ ᱳᱭᱮᱵᱥᱟᱭᱤᱴ ᱦᱤᱡᱩᱜᱼᱟ᱾ ᱱᱚᱰᱮ ᱵᱚ ᱧᱮᱞ ᱫᱟᱲᱮᱭᱟᱜ ᱠᱟᱱᱟ, ᱯᱨᱚᱛᱷᱚᱢ ᱨᱮᱜᱮ ᱡᱟᱦᱟᱸ ᱦᱤᱡᱩᱜ ᱠᱟᱱᱟ ᱚᱱᱟᱜᱤᱧ ᱞᱤᱱ ᱮᱫ ᱠᱟᱱᱟ, ᱠᱟᱨᱚᱱ ᱱᱚᱰᱮ ᱜᱮ ᱟᱹᱰᱤ ᱜᱟᱱ ᱯᱷᱚᱱᱴ ᱢᱮᱱᱟᱜ ᱠᱟᱫᱟ, ᱧᱮᱞ ᱠᱟᱫᱟ᱾ ᱛᱚ ᱱᱚᱰᱮ ᱵᱚ ᱧᱮᱞ ᱫᱟᱲᱮᱭᱟᱜ ᱠᱟᱱᱟ ᱟᱹᱰᱤ ᱞᱮᱠᱟᱱ ᱯᱷᱚᱱᱴ ᱢᱮᱱᱟᱜ ᱠᱟᱫᱟ, ᱟᱹᱰᱤ ᱢᱚᱡᱽ ᱢᱚᱡᱽ ᱜᱮ ᱢᱮᱱᱟᱜ ᱠᱟᱫᱟ᱾ ᱛᱚ ᱟᱫᱚᱢᱟᱜ ᱫᱚᱧ ᱰᱟᱣᱩᱱᱞᱳᱰ ᱫᱚᱦᱚ ᱟᱠᱟᱫᱼᱟ᱾ ᱯᱩᱭᱞᱩ ᱨᱮᱭᱟᱜ ᱡᱟᱦᱟᱸ ᱢᱮᱱᱟᱜ ᱠᱟᱫᱟ ᱚᱞᱪᱤᱠᱤ ᱞᱮᱴᱤᱠ, ᱱᱚᱜᱼᱚ ᱱᱟᱴᱟᱜ ᱜᱤᱧ ᱰᱟᱣᱩᱱᱞᱳᱰ ᱮᱜᱼᱟ᱾ ᱟᱨ ᱱᱤᱭᱟᱹ ᱵᱮᱵᱚᱦᱟᱨ ᱠᱟᱛᱮ ᱤᱧ ᱩᱫᱩᱜ ᱟᱯᱮᱭᱟ ᱪᱮᱫ ᱞᱮᱠᱟ ᱠᱟᱛᱮ ᱵᱮᱵᱚᱦᱟᱨ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱦᱮᱡ ᱠᱟᱱᱟ᱾ ᱟᱨ ᱞᱟᱛᱟᱨ ᱥᱮᱫ ᱨᱮ ᱰᱟᱣᱩᱱᱞᱳᱰ ᱞᱤᱝᱠ ᱢᱮᱱᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱚᱱᱟ ᱡᱟᱦᱟᱸ ᱢᱮᱱᱟᱜ ᱠᱟᱫᱟ ᱱᱤᱭᱟᱹ ᱰᱟᱣᱩᱱᱞᱳᱰ ᱞᱤᱝᱠ, ᱱᱚᱰᱮ ᱞᱤᱝᱠ ᱛᱟᱭᱚᱢ ᱱᱚᱝᱠᱟ ᱢᱤᱫᱴᱮᱡ ᱯᱮᱡᱽ ᱦᱤᱡᱩᱜᱼᱟ᱾ ᱱᱚᱰᱮ ᱚᱞ ᱢᱮᱱᱟᱜ ᱠᱟᱫᱟ ᱚᱞᱪᱤᱠᱤ ᱞᱟᱹᱴᱤᱡ ᱥᱟᱱᱛᱟᱞᱤ ᱯᱷᱚᱱᱴ, ᱴᱷᱤᱠ ᱜᱮᱭᱟ᱾ ᱱᱤᱭᱟᱹ ᱰᱟᱣᱩᱱᱞᱳᱰ ᱨᱤᱧ ᱞᱤᱝᱠ ᱠᱮᱫᱟ᱾ ᱱᱚᱝᱠᱟ ᱰᱟᱣᱩᱱᱞᱳᱰ ᱨᱮ ᱞᱤᱝᱠ ᱛᱟᱭᱚᱢ ᱜᱮ ᱰᱟᱣᱩᱱᱞᱳᱰ ᱮᱦᱚᱵ ᱮᱱᱟ ᱦᱟᱸᱜ᱾ ᱱᱤᱭᱟᱹ ᱠᱚ ᱩᱫᱩᱜ ᱮᱜᱼᱟ, ᱟᱢ ᱴᱷᱮᱱ ᱯᱷᱚᱱᱴ ᱢᱮᱱᱟᱜ ᱠᱟᱫᱟ, ᱟᱢ ᱰᱟᱣᱩᱱᱞᱳᱰ ᱥᱟᱱᱟᱭᱮᱫ ᱢᱮᱭᱟ ᱥᱮ ᱵᱟᱝ᱾ ᱤᱧ ᱴᱷᱮᱱ ᱢᱮᱱᱟᱜ ᱠᱟᱫᱟ, ᱮᱱ ᱨᱮᱦᱚᱸᱧ ᱰᱟᱣᱩᱱᱞᱳᱰ ᱫᱟ ᱟᱯᱮ ᱠᱚ ᱩᱫᱩᱜ ᱞᱟᱹᱜᱤᱫ ᱛᱮ᱾ ᱛᱚ ᱰᱟᱣᱩᱱᱞᱳᱰ ᱮᱜᱮᱱ, ᱟᱨ ᱵᱟᱝ ᱛᱟᱦᱮᱱ ᱠᱷᱟᱡ ᱫᱚ ᱚᱸᱰᱮ ᱞᱤᱝᱠ ᱞᱮᱠᱷᱟᱱ ᱜᱮ ᱰᱟᱣᱩᱱᱞᱳᱰ ᱦᱩᱭᱩᱜᱼᱟ᱾ ᱪᱮᱛᱟᱱ ᱨᱮᱠᱚ ᱩᱫᱩᱜ ᱠᱮᱫᱟ ᱰᱟᱣᱩᱱᱞᱳᱰ ᱮᱱᱟ᱾ ᱛᱚ ᱱᱚᱝᱠᱟ ᱰᱟᱣᱩᱱᱞᱳᱰ ᱦᱩᱭ ᱞᱮᱱᱠᱷᱟᱱ ᱪᱮᱛᱟᱱ ᱨᱮᱠᱚ ᱩᱫᱩᱜᱟ ᱡᱮ ᱰᱟᱣᱩᱱᱞᱳᱰ ᱥᱟᱹᱛ ᱮᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱫᱚ ᱱᱤᱭᱟᱹ ᱰᱟᱣᱩᱱᱞᱳᱰ ᱯᱷᱟᱭᱤᱞ ᱡᱟᱦᱟᱸ ᱨᱮ ᱢᱮᱱᱟᱜ ᱠᱟᱫᱟ ᱚᱸᱰᱮ ᱪᱟᱞᱟᱣ ᱦᱩᱭᱩᱜ ᱛᱟᱵᱚᱱᱟ, ᱟᱨ ᱰᱟᱣᱩᱱᱞᱳᱰ ᱯᱷᱟᱭᱤᱞ ᱫᱚ ᱯᱷᱟᱭᱤᱞ ᱢᱮᱱᱮᱡᱟᱨ ᱨᱮ ᱪᱟᱞᱟᱣ ᱠᱟᱛᱮ ᱜᱮᱵᱚᱱ ᱧᱟᱢ ᱫᱟᱲᱮᱭᱟᱜᱼᱟ᱾ ᱱᱚᱰᱮ ᱠᱚ ᱩᱫᱩᱜ ᱮᱜᱼᱟ ᱯᱷᱟᱭᱤᱞ ᱢᱮᱱᱮᱡᱟᱨ, ᱱᱚᱰᱮ ᱡᱟᱦᱟᱸ ᱯᱷᱟᱭᱤᱞ ᱢᱮᱱᱮᱡᱟᱨ ᱢᱮᱱᱟᱜ ᱠᱟᱫᱟ, ᱱᱚᱝᱠᱟ ᱡᱷᱚᱛᱚ ᱯᱷᱳᱱ ᱨᱮᱜᱮ ᱛᱟᱦᱮᱱᱟ ᱱᱤᱭᱟᱹ ᱯᱷᱟᱭᱤᱞ ᱢᱮᱱᱮᱡᱟᱨ ᱫᱚ᱾ ᱯᱷᱟᱭᱤᱞ ᱢᱮᱱᱮᱡᱟᱨ ᱨᱮ ᱪᱟᱞᱟᱣ ᱠᱟᱛᱮ ᱱᱚᱰᱮ ᱜᱤᱧ ᱧᱮᱞ ᱫᱟᱲᱮᱭᱟᱜ ᱠᱟᱱᱟ ᱵᱚ ᱰᱟᱣᱩᱱᱞᱳᱰ ᱯᱩᱭᱞᱩ ᱨᱮᱜᱮ ᱠᱚ ᱩᱫᱩᱜ ᱮᱫ ᱠᱟᱱᱟ᱾ ᱟᱨ ᱡᱟᱦᱟᱸᱭ ᱠᱚ ᱵᱟᱯᱮ ᱥᱮᱸᱫᱽᱨᱟ ᱧᱟᱢ ᱫᱟᱲᱮᱭᱟᱜᱼᱟ ᱩᱱᱠᱩ ᱫᱚ ᱥᱟᱭᱤᱰ ᱨᱮ ᱯᱷᱟᱭᱤᱞ ᱢᱮᱱᱮᱡᱟᱨ ᱨᱮ ᱰᱟᱣᱩᱱᱞᱳᱰ ᱯᱷᱟᱭᱤᱞ ᱨᱮ ᱪᱟᱞᱟᱜ ᱦᱩᱭᱩᱜᱼᱟ᱾ ᱚᱸᱰᱮ ᱜᱮ ᱛᱟᱦᱮᱱᱟ, ᱠᱟᱨᱚᱱ ᱱᱤᱭᱟᱹ ᱫᱚ ᱰᱟᱣᱩᱱᱞᱳᱰ ᱟᱠᱟᱱᱟ᱾ ᱛᱚ ᱰᱟᱣᱩᱱᱞᱳᱰ ᱯᱷᱟᱭᱤᱞ ᱨᱤᱧ ᱪᱟᱞᱟᱜ ᱠᱟᱱᱟ᱾ ᱰᱟᱣᱩᱱᱞᱳᱰ ᱯᱷᱟᱭᱤᱞ ᱨᱮ ᱪᱟᱞᱟᱣ ᱠᱟᱛᱮ ᱟᱵᱚ ᱡᱟᱦᱟᱸ ᱵᱚ ᱤᱱᱥᱴᱚᱞ ᱟᱠᱟᱫ, ᱚᱱᱟ ᱯᱷᱟᱭᱤᱞ ᱥᱮᱸᱫᱽᱨᱟ ᱦᱩᱭᱩᱜ ᱟᱵᱚᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱟ ᱯᱷᱟᱭᱤᱞ ᱤᱧ ᱤᱱᱥᱴᱚᱞ ᱟᱠᱟᱫᱼᱟ, ᱱᱚᱜᱼᱚ ᱱᱟᱴᱟᱜ ᱚᱞᱪᱤᱠᱤ ᱞᱤᱯᱤ ᱥᱟᱱᱛᱟᱞᱤ ᱯᱷᱚᱱᱴ RAR᱾ ᱟᱨ ᱡᱟᱦᱟᱸ ᱯᱷᱚᱱᱴ ᱵᱚ ᱰᱟᱣᱩᱱᱞᱳᱰᱟ, ᱚᱱᱟ ᱯᱷᱚᱱᱴ ᱫᱚ ᱱᱚᱜᱼᱚ ᱱᱚᱝᱠᱟ RAR ᱞᱮᱠᱟᱱᱟᱜ ᱛᱟᱦᱮᱱᱟ, ᱵᱟᱠᱷᱟᱱ ᱱᱚᱣᱟ ᱡᱤᱯ ᱯᱷᱟᱭᱤᱞ ᱨᱮ ᱛᱟᱦᱮᱱᱟ᱾ ᱡᱤᱯ ᱯᱷᱟᱭᱤᱞ ᱦᱚᱸ, ᱱᱤᱭᱟᱹ ᱠᱚᱦᱚᱸ ᱯᱷᱚᱱᱴ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱦᱳ ᱯᱷᱚᱱᱴ ᱤᱧ ᱤᱱᱥᱴᱚᱞ ᱫᱚᱦᱚ ᱟᱠᱟᱫᱟ᱾ ᱟᱨ ᱛᱚ ᱡᱟᱦᱟᱸ ᱵᱚᱱ ᱰᱟᱣᱩᱱᱞᱳᱰ ᱠᱟᱫᱟ, ᱚᱱᱟ ᱧᱮᱞ ᱠᱟᱜ ᱜᱮ ᱚᱠᱟ ᱞᱮᱠᱟ ᱵᱮᱵᱚᱦᱟᱨ ᱦᱩᱭᱩᱜ ᱠᱟᱱᱟ᱾ ᱯᱨᱚᱛᱷᱚᱢ ᱨᱮᱜᱮ ᱱᱤᱭᱟᱹ ᱯᱷᱚᱱᱴ ᱟᱵᱚ ᱮᱠᱥᱴᱨᱟᱠᱴ ᱦᱩᱭ ᱟᱵᱚᱱᱟ, ᱛᱚᱵᱮ ᱮᱱᱮᱡ ᱵᱚ ᱵᱮᱵᱚᱦᱟᱨ ᱫᱟᱲᱮᱭᱟᱜᱼᱟ, ᱵᱟᱝᱠᱷᱟᱱ ᱫᱚ ᱵᱟᱵᱚ ᱵᱮᱵᱚᱦᱟᱨ ᱫᱟᱲᱮᱭᱟᱜᱼᱟ᱾ ᱛᱚ ᱚᱠᱟ ᱞᱮᱠᱟ ᱵᱚ ᱮᱠᱥᱴᱨᱟᱠᱴᱟ, ᱚᱱᱟ ᱮᱠᱥᱴᱨᱟᱠᱴ ᱞᱟᱹᱜᱤᱫ ᱛᱮ ᱚᱱᱟ ᱯᱷᱟᱭᱤᱞ ᱨᱮ ᱞᱤᱱ ᱦᱩᱭᱩᱜᱼᱟ᱾ ᱱᱤᱭᱟᱹ ᱯᱷᱟᱭᱤᱞ ᱨᱮ ᱞᱤᱱ ᱠᱮᱫᱟ᱾ ᱛᱚ ᱱᱚᱸᱰᱮ ᱠᱚ ᱩᱫᱩᱜ ᱮᱫᱟ ᱮᱠᱥᱴᱨᱟᱠᱴ ᱦᱮᱭᱟᱨ᱾ ᱱᱤᱭᱟᱹ ᱮᱠᱥᱴᱨᱟᱠᱴ ᱦᱮᱭᱟᱨ ᱮᱢ ᱞᱤᱱ ᱞᱮᱠᱷᱟᱡ ᱫᱚ ᱱᱤᱭᱟᱹ ᱰᱟᱣᱩᱱᱞᱳᱰ ᱯᱷᱟᱭᱤᱞ ᱨᱮᱜᱮ ᱮᱠᱥᱴᱨᱟᱠᱴ ᱠᱟᱛᱮ ᱛᱟᱦᱮᱱᱟ᱾ ᱟᱨ ᱵᱟᱠᱷᱟᱱ ᱞᱟᱛᱟᱨ ᱨᱮ ᱡᱟᱦᱟᱸ ᱢᱮᱱᱟᱜ ᱠᱟᱫᱟ ᱮᱠᱥᱴᱨᱟᱠᱴ ᱯᱷᱟᱭᱤᱞ ᱴᱩ, ᱚᱠᱟᱨᱮᱢ ᱮᱠᱥᱴᱨᱟᱠᱴᱟ? ᱤᱧ ᱫᱚᱧ ᱢᱮᱱᱫᱟ ᱢᱤᱫᱴᱮᱱ ᱮᱴᱟᱜ ᱯᱷᱟᱭᱤᱞ ᱵᱮᱱᱟᱣ ᱠᱟᱛᱮ ᱚᱸᱰᱮᱧ ᱫᱚᱦᱚ ᱠᱟᱜᱼᱟ, ᱮᱱᱠᱷᱟᱱ ᱥᱮᱸᱫᱽᱨᱟ ᱛᱮ ᱧᱟᱢᱚᱜᱼᱟ ᱛᱟᱭᱚᱢ ᱫᱟᱨᱟᱢ᱾ ᱛᱚ ᱮᱠᱥᱴᱨᱟᱠᱴ ᱯᱷᱟᱭᱤᱞ ᱴᱩ ᱨᱮᱧ ᱞᱤᱱ ᱠᱮᱜᱼᱟ᱾ ᱚᱱᱟ ᱛᱟᱭᱚᱢ ᱠᱚ ᱩᱫᱩᱜ ᱮᱫᱟ ᱚᱠᱟᱨᱮᱢ ᱮᱠᱥᱴᱨᱟᱠᱴ ᱠᱟᱛᱮᱢ ᱫᱚᱦᱚᱭᱟ᱾ ᱱᱤᱭᱟᱹ ᱠᱚ ᱡᱟᱦᱟᱸ ᱯᱷᱟᱭᱤᱞ ᱨᱮᱜᱮ ᱫᱚᱦᱚ ᱜᱟᱱᱚᱜᱼᱟ᱾ ᱤᱧ ᱱᱟᱣᱟ ᱢᱤᱫᱴᱮᱱ ᱯᱷᱟᱭᱤᱞ ᱤᱧ ᱵᱮᱱᱟᱣᱮᱜᱼᱟ, ᱮᱱᱠᱷᱟᱱ ᱥᱮᱸᱫᱽᱨᱟ ᱛᱮ ᱧᱟᱢᱚᱜᱼᱟ᱾ ᱯᱷᱟᱭᱤᱞ ᱨᱮᱭᱟᱜ ᱧᱩᱛᱩᱢ ᱤᱧ ᱫᱚᱦᱚ ᱠᱟᱜ ᱠᱟᱱᱟ, ᱯᱷᱚᱱᱴ ᱜᱤᱧ ᱫᱚᱦᱚᱭᱮᱫᱟ᱾ ᱚᱸᱰᱮ ᱯᱮ ᱧᱮᱞ ᱫᱟᱲᱮᱭᱟᱜ ᱠᱟᱱᱟ, ᱯᱷᱚᱱᱴ ᱤᱧ ᱵᱮᱱᱟᱣ ᱠᱮᱜᱼᱟ᱾ ᱚᱱᱟ ᱯᱷᱚᱱᱴ ᱯᱷᱟᱭᱤᱞ ᱨᱮ ᱪᱟᱞᱟᱣ ᱠᱟᱛᱮ ᱤᱧ ᱮᱠᱥᱴᱨᱟᱠᱴ ᱮᱫᱟ᱾ ᱱᱚᱰᱮ ᱡᱟᱦᱟᱸ ᱞᱟᱛᱟᱨ ᱨᱮ ᱧᱮᱞᱚᱜ ᱠᱟᱱᱟ ᱮᱠᱥᱴᱨᱟᱠᱴ, ᱚᱱᱟᱨᱮ ᱞᱤᱱ ᱞᱮᱠᱷᱟᱡ ᱜᱮ ᱮᱠᱥᱴᱨᱟᱠᱴᱚᱜᱼᱟ᱾ ᱮᱠᱥᱴᱨᱟᱠᱴ ᱥᱟᱹᱛ ᱮᱱᱟ᱾ ᱟᱨ ᱱᱚᱰᱮ ᱢᱤᱫᱴᱮᱱ ᱯᱷᱳᱞᱰᱟᱨ ᱵᱮᱱᱟᱣ ᱮᱱᱟ᱾ ᱱᱤᱛᱚᱝ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱠᱚ TTF file ᱦᱮᱡ ᱮᱱᱟ᱾ ᱱᱤᱭᱟᱹ ᱯᱷᱟᱭᱤᱞ ᱟᱵᱚ ᱚᱱᱟ ᱮᱯ ᱨᱮᱵᱚ ᱵᱮᱵᱚᱦᱟᱨ ᱫᱟᱲᱮᱭᱟᱜᱼᱟ᱾ ᱛᱚ ᱚᱱᱟ ᱮᱯ ᱨᱮᱧ ᱨᱩᱣᱟᱹᱲ ᱪᱟᱞᱟᱜ ᱠᱟᱱᱟ, ᱡᱟᱦᱟᱸ ᱮᱯ ᱨᱮ ᱟᱯᱮ ᱵᱮᱵᱚᱦᱟᱨ ᱥᱟᱱᱟᱭᱮᱫ ᱯᱮᱭᱟ᱾ ᱤᱧ ᱴᱷᱮᱱ ᱱᱚᱰᱮ ᱵᱟᱨᱭᱟ ᱮᱯ ᱢᱮᱱᱟᱜ ᱠᱟᱫᱟ᱾ ᱱᱚᱰᱮ ᱤᱱᱥᱚᱴ ᱮᱯ ᱨᱮᱜᱮᱧ ᱵᱮᱵᱚᱦᱟᱨ ᱞᱮᱜᱟᱭᱟ᱾ ᱤᱱᱥᱚᱴ ᱮᱯ ᱨᱮᱧ ᱵᱚᱞᱚᱭᱮᱱᱟ᱾ ᱵᱚᱞᱚ ᱛᱟᱭᱚᱢ ᱜᱮ ᱡᱟᱦᱟᱸᱧ ᱡᱷᱤᱡ ᱠᱟᱫ ᱛᱟᱦᱮᱱᱟ ᱚᱱᱟ ᱦᱮᱡ ᱮᱱᱟ᱾ ᱛᱚ ᱱᱟᱣᱟ ᱛᱮ ᱢᱤᱫᱴᱮᱱ ᱤᱭᱟᱹᱭᱟ, ᱡᱟᱦᱟᱸ ᱨᱮ ᱟᱯᱮ ᱪᱷᱚᱵᱤ ᱠᱚᱯᱮ ᱮᱰᱤᱴ ᱵᱟᱲᱟᱭᱟ ᱚᱸᱰᱮ ᱯᱮ ᱪᱟᱞᱟᱜᱼᱟ᱾ ᱚᱸᱰᱮ ᱪᱟᱞᱟᱣ ᱠᱟᱛᱮ ᱱᱚᱰᱮ ᱴᱮᱠᱥᱴ ᱢᱮᱱᱟᱜ ᱠᱟᱫᱟ, ᱴᱮᱠᱥᱴ ᱨᱮ ᱡᱟᱦᱟᱱᱟᱜ ᱚᱞ ᱦᱩᱭᱩᱜᱼᱟ᱾ ᱛᱚ ᱡᱟᱦᱟᱱᱟᱜ ᱜᱤᱧ ᱚᱞᱮᱜᱼᱟ, ᱡᱚᱦᱟᱨ᱾ ᱧᱮᱞ ᱫᱟᱲᱮᱭᱟᱜ ᱠᱟᱱᱟ ᱵᱚᱱ ᱱᱚᱰᱮ ᱠᱤᱱᱛᱩ ᱚᱱᱟ ᱯᱷᱚᱱᱴ ᱵᱟᱭ ᱵᱮᱵᱚᱦᱟᱨ, ᱵᱟᱝ ᱦᱩᱭᱩᱜ ᱠᱟᱱᱟ, ᱢᱮᱱᱠᱷᱟᱱ ᱡᱟᱦᱟᱸ ᱵᱚ ᱤᱱᱥᱴᱚᱞ ᱠᱟᱜᱼᱟ ᱚᱱᱟ ᱯᱷᱚᱱᱴ ᱟᱵᱚ ᱱᱚᱰᱮ ᱮᱰ ᱦᱩᱭ ᱟᱵᱚᱱᱟ ᱱᱤᱭᱟᱹ ᱮᱯ ᱨᱮ, ᱛᱚᱵᱮ ᱮᱱᱮ ᱵᱮᱵᱚᱦᱟᱨ ᱜᱟᱱᱚᱜᱼᱟ᱾ ᱛᱚ ᱱᱤᱭᱟᱹ ᱨᱤᱧ ᱪᱟᱞᱟᱣ ᱮᱱᱟ, ᱚᱸᱰᱮ ᱞᱟᱛᱟᱨ ᱨᱮ ᱧᱮᱞᱚᱜ ᱠᱟᱱᱟ ᱮᱯ ᱨᱮᱱᱟᱜ ᱚᱱᱟ ᱯᱷᱚᱱᱴ ᱨᱮᱱᱟᱜ ᱪᱤᱱᱦᱟᱹ᱾ ᱱᱚᱰᱮ ᱟᱹᱰᱤᱜᱟᱱ ᱯᱷᱚᱱᱴ ᱢᱮᱱᱟᱜ ᱠᱟᱫᱟ᱾ ᱟᱨ ᱱᱤᱭᱟᱹ ᱠᱚᱫᱚ ᱤᱧᱤᱧ ᱤᱱᱥᱴᱚᱞ ᱫᱚᱦᱚ ᱠᱟᱜ ᱛᱮ ᱢᱮᱱᱟᱜ ᱠᱟᱫᱟ᱾ ᱟᱨ ᱡᱟᱦᱟᱸ ᱵᱚ ᱤᱱᱥᱴᱚᱞ ᱠᱟᱫᱟ ᱚᱱᱟ ᱵᱚ ᱧᱮᱞ ᱠᱟᱜ ᱜᱮᱭᱟ ᱱᱚᱰᱮ, ᱚᱱᱟ ᱧᱮᱞ ᱞᱟᱹᱜᱤᱫ ᱥᱮ ᱚᱱᱟ ᱱᱚᱰᱮ ᱮᱰ ᱞᱟᱹᱜᱤᱫ ᱚᱸᱰᱮ ᱞᱟᱛᱟᱨ ᱨᱮ ᱢᱤᱫᱴᱮᱱ ᱢᱮᱱᱟᱜ ᱠᱟᱫ ᱰᱟᱣᱩᱱᱞᱳᱰ ᱞᱮᱠᱟᱱᱟᱜ, ᱚᱱᱟ ᱨᱮ ᱚᱛᱟ ᱦᱩᱭᱩᱜᱼᱟ᱾ ᱱᱤᱭᱟᱹ ᱨᱮ ᱥᱮᱱ ᱞᱮᱱᱠᱷᱟᱡ ᱜᱮ ᱡᱟᱦᱟᱸ ᱠᱚ ᱯᱷᱚᱱᱴ ᱢᱮᱱᱟᱜ ᱠᱟᱫᱟ ᱚᱱᱟ ᱠᱚ ᱯᱷᱚᱱᱴ ᱨᱮ ᱠᱚ ᱩᱫᱩᱜᱟ ᱱᱚᱰᱮ᱾ ᱟᱨ ᱟᱨᱦᱚᱸ ᱮᱴᱟᱜ ᱯᱷᱟᱭᱤᱞ ᱠᱚᱨᱮ ᱡᱟᱦᱟᱸ ᱢᱮᱱᱟᱜ ᱠᱟᱫ ᱚᱱᱟ ᱵᱚ ᱧᱮᱞ ᱫᱟᱲᱮᱭᱟᱜᱼᱟ᱾ ᱤᱧ ᱚᱱᱟ ᱞᱟᱹᱜᱤᱫ ᱱᱚᱰᱮ ᱰᱟᱭᱨᱮᱠᱴᱚᱨᱤᱥ ᱢᱮᱱᱟᱜ ᱠᱟᱫᱟ᱾ ᱰᱟᱭᱨᱮᱠᱴᱚᱨᱤᱥ ᱨᱮ ᱪᱟᱞᱟᱣ ᱠᱟᱛᱮ ᱮᱱᱟᱱ ᱡᱟᱦᱟᱸ ᱯᱷᱟᱭᱤᱞ ᱨᱮᱧ ᱫᱚᱦᱚ ᱠᱟᱫ ᱛᱟᱦᱮᱱᱟ ᱚᱸᱰᱮᱧ ᱪᱟᱞᱟᱣ ᱞᱮᱱ ᱜᱮ᱾ ᱚᱱᱟ ᱯᱷᱟᱭᱤᱞ ᱨᱮ, ᱱᱤᱭᱟᱹ ᱯᱷᱚᱱᱴ ᱨᱮᱧ ᱫᱚᱦᱚ ᱠᱟᱫ ᱛᱟᱦᱮᱱᱟ, ᱯᱷᱚᱱᱴ ᱯᱷᱟᱭᱤᱞ ᱨᱮ᱾ ᱯᱷᱚᱱᱴ ᱨᱮᱧ ᱚᱛᱟ ᱠᱮᱫᱟ᱾ ᱚᱱᱟ ᱛᱟᱭᱚᱢ ᱵᱚᱱ ᱧᱮᱞ ᱫᱟᱲᱮᱭᱟᱜ ᱠᱟᱱᱟ ᱮᱱᱟᱱᱟᱜ ᱯᱷᱟᱭᱤᱞ ᱠᱚ ᱩᱫᱩᱜ ᱮᱜᱼᱟ ᱥᱮ ᱯᱷᱳᱞᱰᱟᱨ᱾ ᱱᱚᱰᱮ ᱡᱟᱦᱟᱸᱧ ᱢᱮᱱᱮᱫ ᱠᱟᱱ ᱛᱟᱦᱮᱱ, ᱡᱟᱦᱟᱸ TTF font ᱢᱮᱱᱟᱜ ᱠᱟᱫᱟ, ᱚᱱᱟ ᱠᱚᱠᱚ ᱩᱫᱩᱜ ᱮᱫᱟ᱾ ᱛᱚ ᱱᱤᱭᱟᱹ ᱠᱚᱧ ᱤᱱᱥᱴᱚᱞ ᱮᱜᱼᱟ ᱥᱮᱧ ᱮᱰ ᱮᱜᱼᱟ ᱚᱸᱰᱮ᱾ ᱱᱤᱭᱟᱹ ᱠᱚ ᱡᱷᱚᱛᱚᱧ ᱥᱤᱞᱮᱠᱴ ᱠᱮᱫᱟ᱾ ᱥᱤᱞᱮᱠᱴ ᱠᱟᱛᱮ ᱨᱟᱭᱤᱴ᱾ ᱧᱮᱞ ᱫᱟᱲᱮᱭᱟᱜ ᱠᱟᱱᱟ ᱵᱚᱱ ᱱᱤᱛᱚᱝ ᱚᱱᱟ ᱯᱷᱚᱱᱴ ᱱᱚᱰᱮ ᱠᱟᱹᱢᱤᱭᱮᱫᱼᱟ᱾ ᱱᱤᱛᱚᱝ ᱡᱟᱦᱟᱸ ᱜᱮᱵᱚ ᱚᱞ, ᱪᱤᱠᱤᱛᱮ ᱥᱮ ᱡᱟᱦᱟᱸ ᱛᱮᱜᱮ, ᱚᱱᱟᱜᱮ ᱞᱟᱜᱟᱣᱟ᱾ ᱥᱮ ᱨᱳᱢᱟᱱ ᱛᱮᱵᱚ ᱚᱞ ᱞᱮᱠᱷᱟᱱ ᱦᱚᱸ, ᱢᱮᱱᱫᱚ ᱤᱝᱞᱤᱥ ᱨᱮᱭᱟᱜ ᱡᱟᱦᱟᱸ ᱨᱳᱢᱟᱱ ᱢᱮᱱᱟᱜ ᱠᱟᱫᱟ, ᱚᱱᱟ ᱛᱮᱵᱚ ᱚᱞ ᱞᱮᱠᱷᱟᱱ ᱦᱚᱸ ᱥᱟᱱᱛᱟᱲ ᱛᱮ ᱩᱫᱩᱜᱟ᱾ ᱟᱨ ᱦᱮᱸ, ᱱᱚᱰᱮ ᱡᱟᱦᱟᱸ ᱠᱚ ᱯᱷᱚᱱᱴ ᱢᱮᱱᱟᱜ ᱠᱟᱫᱟ, ᱱᱤᱭᱟᱹ ᱠᱚ ᱯᱷᱚᱱᱴ ᱫᱚ ᱪᱤᱠᱤᱛᱮ ᱴᱟᱭᱤᱯ ᱞᱮᱠᱷᱟᱱ ᱦᱚᱸ ᱟᱫᱚᱢᱟᱜ ᱫᱚ ᱜᱟᱱᱚᱜᱼᱟ᱾ ᱡᱟᱦᱟᱸ ᱞᱮᱠᱟ ᱱᱚᱰᱮ ᱪᱤᱠᱤᱛᱮᱧ ᱴᱟᱭᱤᱯ ᱞᱮᱠᱷᱟᱱ ᱦᱚᱸ ᱚᱱᱟ ᱯᱷᱚᱱᱴ ᱮ ᱫᱮᱠᱷᱟᱣᱮᱫᱼᱟ ᱱᱚᱝᱠᱟ, ᱚᱱᱟ ᱯᱷᱚᱱᱴ ᱨᱮ ᱩᱪᱟᱹᱲᱚᱜ ᱠᱟᱱᱟ᱾ ᱢᱮᱱᱠᱷᱟᱱ ᱟᱫᱚᱢᱟᱜ ᱯᱷᱚᱱᱴ ᱫᱚ ᱪᱤᱠᱤ ᱛᱮᱫᱚ ᱵᱟᱭ ᱠᱟᱹᱢᱤᱭᱟ᱾ ᱡᱟᱦᱟᱸ ᱞᱮᱠᱟ ᱱᱚᱰᱮ ᱧᱮᱞᱚᱜ ᱠᱟᱱᱟ ᱦᱟᱸᱜ, ᱡᱟᱦᱟᱸ ᱠᱚ ᱥᱟᱱᱛᱟᱲᱤ ᱯᱷᱚᱱᱴ ᱢᱮᱱᱟᱜ ᱟᱠᱟᱫ, ᱱᱤᱭᱟᱹ ᱦᱚᱸᱭ ᱠᱟᱹᱢᱤᱭᱮᱫ ᱠᱟᱱ ᱜᱮᱭᱟ᱾ ᱪᱤᱠᱤᱛᱮ ᱴᱟᱭᱤᱯ ᱠᱟᱛᱮᱫ ᱜᱟᱱᱚᱜ ᱠᱷᱟᱱ ᱫᱚ ᱵᱷᱟᱜᱮ ᱜᱮ, ᱢᱮᱱᱠᱷᱟᱱ ᱧᱮᱞ ᱫᱟᱲᱮᱭᱟᱜ ᱠᱟᱱᱟ ᱵᱚᱱ ᱱᱚᱝᱠᱟᱱᱟᱜ ᱯᱷᱚᱱᱴ ᱫᱚ ᱪᱤᱠᱤᱛᱮ ᱴᱟᱭᱤᱯ ᱞᱮᱠᱷᱟᱱ ᱫᱚ ᱵᱟᱝ ᱜᱟᱱᱚᱜ ᱠᱟᱱᱟ ᱥᱮ ᱵᱟᱭ ᱠᱟᱹᱢᱤᱭᱮᱫ ᱠᱟᱱᱟ ᱪᱤᱠᱤᱛᱮ ᱴᱟᱭᱤᱯ ᱠᱟᱛᱮ᱾ ᱚᱱᱟ ᱨᱮᱫᱚ ᱵᱚ ᱪᱮᱠᱟᱭᱟ, ᱱᱤᱭᱟᱹ ᱠᱚ ᱯᱷᱚᱱᱴ ᱫᱚ ᱥᱤᱞᱮᱠᱴ ᱠᱟᱛᱮ ᱟᱫᱚ ᱪᱤᱠᱤᱛᱮ ᱵᱟᱝ ᱠᱟᱛᱮ ᱱᱚᱝᱠᱟ ᱨᱳᱢᱟᱱ ᱛᱮᱱᱟᱜ ᱛᱮᱵᱚ ᱴᱟᱭᱤᱯᱟ, ᱢᱮᱱᱠᱷᱟᱱ ᱪᱤᱠᱤ ᱛᱮᱜᱮ ᱫᱮᱠᱷᱟᱣᱟ ᱮᱱᱠᱷᱟᱱ ᱡᱚᱦᱟᱨ ᱱᱚᱝᱠᱟ᱾ ᱟᱫᱚ ᱩᱱ ᱡᱚᱠᱷᱚᱱ ᱫᱚ ᱧᱮᱞ ᱦᱩᱭ ᱟᱵᱚᱱᱟ ᱚᱠᱟᱴᱟᱜ ᱟᱠᱷᱚᱨ ᱛᱮ ᱚᱠᱟᱴᱟᱜ ᱪᱤᱠᱤ ᱦᱤᱡᱩᱜ ᱠᱟᱱᱟ, ᱡᱟᱦᱟᱸ ᱞᱮᱠᱟ J ᱛᱮᱫᱚ ᱟᱡ ᱜᱮ ᱦᱤᱡᱩᱜ ᱠᱟᱱᱟ, O ᱛᱮᱫᱚ ᱚ ᱦᱤᱡᱩᱜ ᱠᱟᱱᱟ, ᱟᱵᱟᱨ ᱠᱮᱯᱤᱴᱟᱞ O ᱛᱮᱫᱚ ᱳ ᱦᱤᱡᱩᱜᱼᱟ ᱪᱤᱠᱤ ᱛᱮᱱᱟᱜ᱾ ᱱᱚᱝᱠᱟ ᱧᱮᱞ ᱦᱩᱭᱩᱜ ᱛᱟᱵᱚᱱᱟ᱾ ᱢᱟ ᱛᱚᱵᱮ ᱱᱤᱭᱟᱹ ᱨᱮᱫᱚ ᱱᱚᱝᱠᱟ ᱜᱮ᱾ ᱟᱨᱦᱚᱸ ᱟᱯᱮ ᱮᱴᱟᱜ ᱮᱯ ᱠᱚᱨᱮ ᱯᱮ ᱵᱮᱵᱚᱦᱟᱨ ᱠᱷᱟᱱ ᱚᱱᱟ ᱦᱚᱸᱯᱮ ᱵᱮᱵᱚᱦᱟᱨ ᱫᱟᱲᱮᱭᱟᱜᱼᱟ᱾ ᱡᱟᱦᱟᱸ ᱞᱮᱠᱟ ᱟᱨ ᱢᱤᱫᱴᱮᱡ ᱮᱯ ᱨᱮᱧ ᱩᱫᱩᱜ ᱮᱜᱼᱟ, ᱡᱟᱦᱟᱸ ᱞᱮᱠᱟ ᱱᱚᱰᱮ ᱢᱮᱱᱟᱜ ᱠᱟᱫᱟ ᱤᱧ ᱴᱷᱮᱱ ᱯᱤᱠᱥᱮᱞ ᱞᱮᱵ᱾ ᱯᱤᱠᱥᱮᱞ ᱞᱮᱵ ᱦᱚᱸ ᱱᱮ ᱦᱟᱹᱞᱤ ᱜᱤᱧ ᱰᱟᱣᱩᱱᱞᱳᱰ ᱠᱟᱜᱼᱟ᱾ ᱱᱤᱭᱟᱹ ᱨᱮᱦᱚᱸ ᱵᱚᱱ ᱧᱮᱞ ᱠᱟᱜ ᱜᱮ ᱚᱱᱟ ᱯᱷᱚᱱᱴ ᱱᱚᱰᱮ ᱠᱟᱹᱢᱤᱭᱮᱫ ᱠᱟᱱᱟ ᱥᱮ ᱵᱟᱝ᱾ ᱚᱱᱟ ᱢᱟᱲᱟᱝ ᱨᱮ ᱚᱱᱟ ᱡᱟᱦᱟᱸ TTF font ᱢᱮᱱᱟᱜ ᱠᱟᱫᱟ, ᱚᱱᱟ ᱯᱷᱚᱱᱴ ᱱᱤᱭᱟᱹ ᱨᱮᱦᱚᱸ ᱮᱰ ᱦᱩᱭ ᱟᱵᱚᱱᱟ᱾ ᱛᱚ ᱞᱟᱦᱟᱧ ᱚᱞ ᱠᱟᱛᱮ ᱤᱧ ᱧᱮᱞ ᱞᱮᱜᱟ ᱠᱟᱜ ᱜᱮ ᱠᱟᱹᱢᱤᱭᱮᱫᱟ ᱥᱮ ᱵᱟᱝ᱾ ᱥᱟᱨᱦᱟᱣ᱾ ᱱᱤᱭᱟᱹ ᱚᱞᱤᱧ ᱮᱰ ᱫᱟ ᱱᱚᱰᱮ᱾ ᱟᱨ ᱞᱟᱛᱟᱨ ᱨᱮ ᱱᱚᱰᱮ ᱦᱚᱸ ᱯᱷᱚᱱᱴ ᱵᱮᱵᱚᱦᱟᱨ ᱞᱮᱠᱷᱟᱱ ᱞᱟᱛᱟᱨ ᱨᱮ ᱡᱟᱦᱟᱸ A ᱧᱮᱞᱚᱜ ᱠᱟᱱᱟ, ᱱᱤᱭᱟᱹ ᱫᱚ ᱯᱷᱚᱱᱴ ᱨᱮᱱᱟᱜ ᱠᱟᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱴᱟᱭᱤᱞ ᱯᱷᱚᱱᱴ ᱞᱟᱹᱜᱤᱫ ᱱᱚᱰᱮ ᱯᱷᱚᱱᱴ ᱦᱮᱡ ᱮᱱᱟ᱾ ᱢᱟᱭ ᱯᱷᱚᱱᱴ, ᱢᱟᱭ ᱯᱷᱚᱱᱴ ᱛᱟᱭᱚᱢ ᱱᱤᱭᱟᱹ ᱥᱟᱭᱤᱰ ᱨᱮ ᱧᱮᱞᱚᱜ ᱠᱟᱱᱟ ᱱᱚᱰᱮ ᱯᱞᱟᱥ ᱪᱤᱱᱦᱟᱹ ᱠᱟᱛᱮ ᱯᱷᱟᱭᱤᱞ ᱨᱮᱭᱟᱜ ᱪᱤᱱᱦᱟᱹ ᱧᱮᱞᱚᱜ ᱠᱟᱱᱟ᱾ ᱚᱱᱟ ᱯᱷᱟᱭᱤᱞ ᱨᱮ ᱞᱤᱱ ᱠᱟᱛᱮ ᱟᱵᱚ ᱚᱠᱟ ᱨᱮᱵᱚ ᱫᱚᱦᱚ ᱟᱠᱟᱫᱟ ᱚᱱᱟ ᱯᱷᱚᱱᱴ, ᱚᱸᱰᱮ ᱪᱟᱞᱟᱣ ᱦᱩᱭᱩᱜᱼᱟ᱾ ᱱᱚᱰᱮ ᱤᱧ ᱯᱷᱚᱱᱴ ᱧᱩᱛᱩᱢᱟᱱ ᱯᱷᱟᱭᱤᱞ ᱨᱮᱜᱮᱧ ᱫᱚᱦᱚ ᱟᱠᱟᱫᱼᱟ᱾ ᱛᱚ ᱚᱱᱟ ᱯᱷᱚᱱᱴ ᱯᱷᱟᱭᱤᱞ ᱨᱮᱧ ᱪᱟᱞᱟᱣ ᱮᱱᱟ᱾ ᱪᱟᱞᱟᱣ ᱠᱟᱛᱮ ᱱᱚᱰᱮᱧ ᱵᱚᱞᱚᱭᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱷᱚᱛᱚ ᱚᱱᱟ ᱠᱚ ᱯᱷᱚᱱᱴ ᱢᱮᱱᱟᱜ ᱠᱟᱫᱟ .ttf ᱠᱟᱛᱮᱱ᱾ ᱱᱤᱭᱟᱹ ᱮᱰ ᱠᱤᱫᱟᱹᱧ, ᱮᱰ ᱰᱟᱭᱨᱮᱠᱴᱚᱨᱤᱥ ᱨᱮ᱾ ᱮᱰ ᱛᱟᱭᱚᱢ ᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱜᱟᱱ ᱯᱷᱚᱱᱴ ᱦᱮᱡ ᱮᱱᱟ, ᱡᱟᱦᱟᱸ ᱵᱚ ᱤᱱᱥᱴᱚᱞ ᱠᱟᱜ ᱛᱟᱦᱮᱱ᱾ ᱚᱱᱟᱛᱮ ᱱᱚᱰᱮ ᱱᱤᱭᱟᱹᱧ ᱥᱤᱞᱮᱠᱴ ᱞᱮᱠᱷᱟᱡ ᱜᱮ ᱳᱠᱮ ᱛᱟᱭᱚᱢ ᱚᱱᱟᱭ ᱫᱮᱠᱷᱟᱣᱮᱫᱼᱟ, ᱡᱟᱦᱟᱸᱴᱟᱜ ᱯᱷᱚᱱᱴ ᱤᱧ ᱥᱤᱞᱮᱠᱴ ᱞᱮᱫ᱾ ᱱᱤᱭᱟᱹ ᱚᱞ ᱫᱚ ᱥᱟᱨᱦᱟᱣ, W ᱞᱮᱠᱷᱟᱱ ᱫᱚ ᱟᱣ ᱦᱤᱡᱩᱜᱼᱟ᱾ ᱱᱚᱝᱠᱟ ᱞᱮᱠᱟ ᱠᱟᱛᱮ ᱜᱮ ᱟᱯᱮ ᱡᱟᱦᱟᱸ ᱠᱚ ᱯᱷᱚᱱᱴ ᱯᱮ ᱠᱩᱥᱤᱭᱟᱜᱼᱟ, ᱚᱱᱟ ᱠᱚ ᱯᱷᱚᱱᱴ ᱰᱟᱣᱩᱱᱞᱳᱰ ᱠᱟᱛᱮ ᱯᱮ ᱵᱮᱵᱚᱦᱟᱨ ᱫᱟᱲᱮᱭᱟᱜᱼᱟ᱾ ᱧᱮᱞ ᱫᱟᱲᱮᱭᱟᱜ ᱠᱟᱱᱟ ᱵᱚᱱ ᱱᱚᱰᱮ ᱟᱹᱰᱤ ᱜᱟᱱ ᱯᱷᱚᱱᱴ ᱢᱮᱱᱟᱜ ᱠᱟᱫᱟ᱾ ᱡᱟᱦᱟᱸ ᱜᱮᱯᱮ ᱠᱩᱥᱤᱭᱟᱜᱼᱟ ᱚᱱᱟ ᱜᱮᱯᱮ ᱰᱟᱣᱩᱱᱞᱳᱰ ᱟᱯᱮ ᱵᱮᱵᱚᱦᱟᱨᱟ᱾ ᱢᱟ ᱛᱚᱵᱮ ᱥᱟᱨᱦᱟᱣ᱾